ᱜᱚᱴᱟ ᱜᱮ ᱮᱠᱫᱚᱢ ᱠᱟᱹᱥᱤ ᱵᱟᱦᱟ ᱯᱚᱲᱚᱭ ᱯᱚᱲᱚᱭ ᱜᱮ ᱵᱟᱦᱟ ᱟᱠᱟᱱᱟ ᱛᱟᱵᱚ᱾ ᱟᱨ ᱱᱚᱣᱟ ᱜᱮ ᱱᱟᱦᱟᱜ ᱵᱷᱟᱫᱚᱨ ᱵᱚᱸᱜᱟ, ᱵᱷᱟᱫᱚᱨ ᱵᱚᱸᱜᱟ ᱨᱮᱜᱮ ᱱᱚᱣᱟ ᱠᱚᱫᱚ ᱱᱟᱦᱟᱜ ᱛᱟᱵᱚ ᱵᱟᱦᱟᱜᱼᱟ᱾ ᱚᱱᱠᱟ ᱜᱮ ᱥᱚᱴᱟ ᱜᱮ ᱛᱟᱦᱮᱱᱚᱜ ᱛᱟᱵᱚ, ᱦᱳᱭ᱾ ᱚᱱᱠᱟ᱾ ᱦᱮᱸ? ᱦᱳᱭ, ᱚᱱᱠᱟ, ᱚᱱᱠᱟ ᱟᱢ, ᱚᱱᱠᱟ ᱞᱩᱴᱤ ᱠᱚ ᱪᱟᱜᱟᱲᱚᱜᱼᱟ ᱛᱟᱢ ᱚᱱᱠᱟ᱾ ᱜᱩᱨᱤᱡ ᱮ ᱫᱮᱠᱷᱟ ᱟᱠᱟᱫ ᱵᱚᱱᱟ᱾ ᱚᱱᱛᱮ ᱨᱮ ᱛᱟᱵᱚ ᱵᱟᱹᱦᱩᱭ ᱜᱩᱨᱤᱡ ᱵᱟᱲᱟᱭᱮᱫᱼᱟ᱾ ᱱᱚᱜᱼᱚ ᱱᱚᱰᱮ ᱫᱟᱜ ᱴᱷᱤᱞᱤ ᱟᱨ ᱱᱚᱜᱼᱚ ᱱᱟ ᱵᱟᱹᱴᱤ ᱫᱚ ᱪᱮᱫ ᱪᱤᱠᱟᱹᱢ ᱟᱹᱜᱩ ᱠᱟᱜᱼᱟ? ᱫᱟᱜ ᱫᱚᱢ ᱪᱤᱠᱟᱹᱭᱮᱫᱼᱟ? ᱚᱸᱰᱮᱢ ᱫᱩᱞ ᱡᱚᱝᱟᱜ ᱠᱟᱱᱟ? ᱦᱳᱭ᱾ ᱚᱱᱮ ᱛᱟᱵᱚ ᱚᱱᱟ ᱜᱩᱨᱤᱡ ᱰᱤᱯᱪᱤ᱾ ᱟᱨ ᱱᱚᱛᱮ ᱨᱮ ᱵᱤᱴᱤ ᱫᱟᱹᱛᱟᱹᱱᱤᱜ ᱠᱟᱱᱟᱭ ᱚᱲᱟᱜ ᱵᱷᱤᱛᱤᱨ ᱨᱮ᱾ ᱦᱚᱞᱟ ᱞᱮ ᱚᱪᱚᱜ ᱮ ᱠᱟᱱ ᱛᱟᱦᱮᱸᱫ ᱰᱟᱴᱟ, ᱥᱚᱠᱛᱚᱭ ᱨᱟᱜ ᱠᱮᱜᱼᱟ, ᱵᱟᱞᱮ ᱚᱪᱚᱜ ᱫᱟᱲᱮᱭᱟᱫᱮᱭᱟ᱾ ᱛᱮᱦᱮᱧ ᱦᱟᱸᱜ ᱞᱮ ᱚᱪᱚᱜ ᱮᱭᱟ᱾ ᱛᱚᱵᱮ ᱛᱟᱦᱮᱱᱚᱜ ᱛᱚᱵᱮ᱾ ᱦᱮᱸ? ᱚᱱᱠᱟ ᱜᱮ ᱥᱚᱴᱟ ᱜᱮ ᱛᱟᱦᱮᱱᱚᱜ ᱛᱚᱵᱮ, ᱦᱳᱭ᱾ ᱚᱱᱠᱟ᱾ ᱦᱮᱸ? ᱦᱳᱭ, ᱚᱱᱠᱟ, ᱚᱱᱠᱟ ᱟᱢ, ᱚᱱᱠᱟ ᱞᱩᱴᱤ ᱠᱚ ᱪᱟᱜᱟᱲᱚᱜᱼᱟ ᱛᱟᱢ ᱚᱱᱠᱟ᱾ ᱵᱟᱝ, ᱚᱪᱚᱜ᱾ ᱦᱮᱸ? ᱚᱪᱚᱜ᱾ ᱦᱳᱭ, ᱚᱱᱟᱜᱤᱧ ᱢᱮᱱᱟ, ᱚᱪᱚᱜᱟ ᱵᱚ᱾ ᱦᱟᱸᱰᱮ, ᱦᱟᱸᱰᱮ᱾ ᱟᱨ ᱤᱧ ᱫᱚ ᱛᱟᱞᱮ ᱛᱮᱦᱮᱧ ᱫᱚ ᱚᱠᱟ ᱥᱮᱫ ᱪᱚᱧ ᱪᱟᱞᱟᱜᱼᱟ ᱱᱟᱦᱟᱜ᱾ ᱫᱮ, ᱧᱩᱛ ᱜᱮ ᱧᱮᱞᱚᱜ ᱠᱟᱱᱟ ᱥᱮ? ᱚᱠᱟ ᱥᱮᱫ ᱪᱚᱧ ᱪᱟᱞᱟᱜᱼᱟ ᱱᱟᱦᱟᱜ, ᱟᱫᱚ ᱚᱱᱟ ᱫᱚ ᱫᱷᱤᱱᱟᱹᱝ ᱜᱤᱧ ᱞᱟᱹᱭᱟ ᱱᱟᱦᱟᱜ᱾ ᱵᱟᱝᱟ, ᱧᱩᱛ ᱫᱚ ᱵᱟᱝ ᱧᱮᱞᱚᱜ ᱠᱟᱱᱟ᱾ ᱪᱩᱴᱠᱤ ᱟᱹᱜᱩ᱾ ᱪᱩᱴᱠᱤ ᱟᱹᱜᱩ ᱠᱚᱫᱚ ᱵᱟᱝ ᱜᱮ, ᱵᱟᱹᱧ ᱮᱲᱮ ᱯᱮᱭᱟ ᱛᱟᱵᱚ᱾ ᱦᱟᱱᱛᱮ ᱜᱟᱞᱢᱟᱨᱟᱣ ᱱᱟᱦᱟᱜ ᱛᱮᱦᱮᱧ ᱫᱚ ᱢᱚᱬᱮ ᱦᱚᱲ ᱵᱤᱪᱟᱹᱨ ᱥᱮᱫ ᱤᱧ ᱪᱟᱞᱟᱜᱼᱟ᱾ ᱟᱫᱚ ᱪᱟᱞᱟᱜ ᱠᱟᱹᱱᱟᱹᱧ ᱥᱮ ᱱᱟᱦᱟᱜ ᱵᱟᱝᱟ, ᱟᱫᱚ ᱞᱟᱹᱭ ᱜᱮᱫᱚ ᱱᱟᱦᱟᱜ ᱤᱧ ᱛᱟᱵᱚ᱾ ᱱᱩᱱᱟᱹᱜ ᱤᱭᱟᱹ ᱪᱟᱰᱨᱟ ᱵᱚᱦᱚᱜ ᱮ ᱟᱹᱜᱩ ᱠᱚ ᱞᱟᱹᱜᱤᱫ ᱪᱷᱩᱴᱠᱤ, ᱵᱟᱹᱧ ᱠᱟᱹᱢᱤ ᱫᱟᱲᱮᱭᱟᱜ ᱠᱟᱱᱟ, ᱮᱠᱞᱟ ᱜᱮ ᱫᱩᱧ᱾ ᱟᱨ ᱱᱚᱝᱠᱟ ᱛᱚ ᱵᱟᱹᱦᱩ ᱫᱚᱭ ᱜᱩᱨᱤᱡ ᱵᱟᱲᱟᱭᱮᱫᱼᱟ ᱥᱮᱛᱟᱜ ᱥᱮᱛᱟᱜ᱾ ᱟᱨ ᱛᱮᱦᱮᱧ ᱫᱚ ᱯᱩᱨᱟᱹ ᱥᱮᱛᱟᱜ ᱠᱷᱚᱱᱟᱜ ᱜᱮ ᱵᱷᱤᱰᱤᱭᱳ ᱵᱮᱱᱟᱣ ᱦᱩᱭᱩᱜ ᱠᱟᱱᱟ ᱛᱟᱵᱚ᱾ ᱥᱟᱹᱜᱩᱱ ᱥᱮᱛᱟᱜ ᱫᱚ ᱵᱟᱝ ᱞᱟᱹᱭᱟ᱾ ᱥᱟᱹᱜᱩᱱ ᱥᱮᱛᱟᱜ᱾ ᱱᱚᱜᱼᱚ ᱱᱚᱝᱠᱟ ᱛᱟᱵᱚ ᱥᱮᱛᱟᱜ ᱵᱮᱲᱟ ᱪᱮᱫ ᱞᱮᱠᱟ ᱫᱟᱜᱮᱜᱼᱟ᱾ ᱛᱮᱦᱮᱧ ᱫᱚ ᱱᱟᱦᱟᱜ ᱨᱚᱵᱤᱵᱟᱨ ᱠᱟᱱᱟ, 1 ᱛᱟᱹᱨᱤᱠᱷ ᱱᱟᱦᱟᱜ, ᱱᱚᱣᱟ ᱫᱚ ᱥᱮᱯᱴᱮᱢᱵᱚᱨ ᱢᱟᱥ᱾ ᱟᱹᱰᱤ ᱠᱷᱮᱪᱲᱟ ᱛᱟᱵᱚ ᱫᱟᱜᱮᱜᱼᱟ᱾ ᱥᱮᱛᱟᱜ ᱵᱮᱲᱟ ᱢᱮᱱ ᱞᱮᱠᱷᱟᱱ ᱱᱤᱛᱚᱜ ᱛᱤᱱᱟᱹᱜ ᱯᱟᱠᱷᱟ ᱯᱟᱠᱷᱤ ᱴᱟᱭᱤᱢ ᱦᱩᱭᱩᱜᱼᱟ? ᱴᱟᱭᱤᱢ ᱵᱚ ᱧᱮᱞ ᱧᱚᱜᱟ ᱠᱟᱹᱡ᱾ ᱱᱤᱛᱚᱜ ᱛᱟᱵᱚ ᱱᱚᱰᱮ ᱴᱟᱭᱤᱢ ᱵᱚ ᱧᱮᱞᱟ 7ᱴᱟ, 7:30, ᱢᱟᱱᱮ 7:30 ᱱᱟᱦᱟᱜ ᱛᱟᱵᱚ ᱵᱟᱡᱟᱣ ᱠᱟᱱᱟ᱾ ᱱᱚᱝᱠᱟ ᱛᱟᱵᱚ ᱢᱤᱫ ᱵᱮᱲᱟᱭ ᱥᱤᱛᱩᱝ ᱮᱫ ᱠᱷᱟᱱ ᱫᱚ ᱟᱨ ᱢᱤᱫ ᱵᱮᱲᱟ ᱫᱚ ᱫᱟᱜᱮᱜᱼᱟ᱾ ᱟᱨ ᱱᱚᱜᱼᱚᱭ ᱱᱟᱦᱟᱜ ᱵᱚᱱ ᱧᱮᱞ ᱫᱟᱲᱮᱭᱟᱜ ᱠᱟᱱᱟ ᱚᱱᱟ ᱵᱟᱹᱫᱽ ᱠᱚ, ᱚᱱᱟ ᱵᱟᱹᱫᱽ ᱥᱮᱫ ᱱᱟᱦᱟᱜ ᱞᱤᱧ ᱦᱮᱡ ᱟᱠᱟᱱᱟ᱾ ᱟᱨ ᱛᱮᱦᱮᱧ ᱫᱚ ᱱᱟᱦᱟᱜ ᱛᱟᱵᱚ 2 ᱛᱟᱹᱨᱤᱠᱷ ᱠᱟᱱᱟ ᱱᱟᱦᱟᱜ, 1 ᱛᱟᱹᱨᱤᱠᱷ ᱦᱤᱞᱳᱜ ᱫᱚᱥᱟᱨ ᱢᱟᱦᱟ᱾ ᱛᱮᱦᱮᱧ ᱫᱚ ᱱᱟᱦᱟᱜ ᱥᱳᱢᱵᱟᱨ, ᱵᱟᱝᱟ, ᱛᱮᱦᱮᱧ ᱫᱚ ᱱᱟᱦᱟᱜ, ᱦᱚᱸ, ᱛᱮᱦᱮᱧ ᱫᱚ ᱥᱳᱢᱵᱟᱨ ᱛᱟᱵᱚ᱾ ᱟᱫᱚ ᱱᱚᱜᱼᱚ ᱱᱚᱝᱠᱟ ᱵᱟᱹᱫᱽ ᱥᱮᱫ ᱱᱟᱦᱟᱜ ᱞᱤᱧ ᱦᱮᱡ ᱟᱠᱟᱱᱟ᱾ ᱱᱚᱛᱮ ᱚᱱᱟ ᱜᱷᱟᱥ ᱠᱚ ᱱᱟᱦᱟᱜ ᱞᱤᱧ ᱧᱮᱞᱮᱫᱼᱟ, ᱵᱟᱹᱫᱽ ᱥᱮᱫ ᱱᱟᱦᱟᱜ ᱞᱤᱧ ᱧᱮᱞᱮᱫᱼᱟ, ᱟᱨ ᱪᱮᱫ ᱞᱮᱠᱟ ᱜᱷᱟᱥ ᱟᱠᱟᱱᱟ ᱪᱮ ᱵᱟᱝ, ᱚᱱᱟ ᱠᱚᱜᱮ ᱱᱟᱦᱟᱜ ᱞᱤᱧ ᱩᱭᱩᱝ ᱵᱟᱲᱟᱭᱮᱫ ᱛᱟᱵᱚ᱾ ᱟᱨ ᱱᱚᱜᱼᱚ ᱱᱚᱝᱠᱟ ᱱᱤᱛᱚᱜᱟᱜ ᱱᱚᱣᱟ ᱢᱟᱥᱚ ᱨᱮᱫᱚ ᱛᱟᱵᱚ ᱜᱚᱴᱟ ᱜᱮ ᱮᱠᱫᱚᱢ ᱠᱟᱹᱥᱤ ᱵᱟᱦᱟ ᱯᱚᱲᱚᱭ ᱯᱚᱲᱚᱭ ᱜᱮ ᱵᱟᱦᱟ ᱟᱠᱟᱱᱟ ᱛᱟᱵᱚ᱾ ᱟᱨ ᱱᱚᱣᱟ ᱜᱮ ᱱᱟᱦᱟᱜ ᱵᱷᱟᱫᱚᱨ ᱵᱚᱸᱜᱟ, ᱵᱷᱟᱫᱚᱨ ᱵᱚᱸᱜᱟ ᱨᱮᱜᱮ ᱱᱚᱣᱟ ᱠᱚᱫᱚ ᱱᱟᱦᱟᱜ ᱛᱟᱵᱚ ᱵᱟᱦᱟᱜᱼᱟ᱾ ᱟᱨ ᱚᱱᱮ ᱫᱤᱠᱩ ᱠᱚᱢᱟ ᱪᱮᱫ ᱢᱟᱥᱚ ᱠᱚ ᱢᱮᱱᱟ, ᱦᱤᱲᱤᱧ ᱠᱮᱜ ᱟᱹᱧ ᱛᱟᱵᱚ᱾ ᱟᱫᱚ ᱱᱚᱜᱼᱚ ᱱᱚᱝᱠᱟ ᱥᱩᱨ ᱠᱷᱚᱱᱟᱜ ᱵᱚᱱ ᱠᱟᱹᱥᱤ ᱵᱟᱦᱟ ᱵᱚᱱ ᱧᱮᱞᱟ, ᱛᱤᱱᱟᱹᱜ ᱪᱮᱦᱨᱟ ᱧᱮᱞᱚᱜ ᱠᱟᱱᱟ, ᱛᱤᱱᱟᱹᱜ ᱱᱟᱯᱟᱭ᱾ ᱱᱚᱝᱠᱟ ᱛᱟᱵᱚ ᱱᱤᱛᱚᱜ ᱫᱚ ᱯᱩᱨᱟᱹ ᱠᱟᱹᱥᱤ ᱵᱟᱦᱟ ᱥᱩᱨ ᱩᱛᱟᱹᱨ ᱞᱤᱧ ᱦᱮᱡ ᱟᱠᱟᱱᱟ᱾ ᱱᱚᱝᱠᱟ ᱛᱟᱵᱚ ᱧᱮᱞᱚᱜ ᱠᱟᱱᱟ ᱪᱮᱫ ᱞᱮᱠᱟ, ᱛᱤᱱᱟᱹᱜ ᱡᱷᱟᱠᱟᱥ᱾ ᱟᱨ ᱱᱚᱣᱟ ᱠᱟᱹᱥᱤ ᱵᱟᱦᱟ ᱠᱚ ᱱᱟᱦᱟᱜ ᱢᱟᱯᱮ ᱧᱮᱞ ᱟᱠᱟᱫ ᱜᱮᱭᱟ, ᱮᱱᱛᱮ ᱠᱟᱛᱮ ᱨᱮᱦᱚᱸᱧ ᱢᱮᱱᱟ ᱦᱟᱯᱮ ᱱᱚᱣᱟ ᱠᱟᱹᱥᱤ ᱵᱟᱦᱟ ᱠᱚᱞᱟᱝ ᱞᱟᱴᱷᱟ ᱧᱚᱜ ᱠᱟᱜᱼᱟ, ᱧᱮᱞ ᱧᱚᱜ ᱦᱚᱪᱚ ᱠᱚᱣᱟ ᱞᱟᱝ᱾ ᱚᱠᱟ ᱚᱠᱟ ᱫᱤᱥᱚᱢ ᱠᱚ ᱪᱚ ᱛᱟᱵᱚ ᱱᱚᱣᱟ ᱠᱟᱹᱥᱤ ᱵᱟᱦᱟ ᱠᱚᱦᱚᱸ ᱵᱟᱝ ᱛᱟᱦᱮᱱᱟ ᱪᱮ᱾ ᱟᱫᱚ ᱢᱚᱱᱮ ᱠᱚᱛᱮᱧ ᱩᱭᱦᱟᱹᱨ ᱵᱟᱲᱟ ᱠᱮᱜᱼᱟ ᱡᱮ ᱵᱟᱝᱟ ᱱᱚᱣᱟ ᱠᱚᱦᱚᱸ ᱧᱮᱞ ᱧᱚᱜ ᱦᱚᱪᱚ ᱞᱮᱠᱚ ᱠᱷᱟᱱ ᱫᱚ ᱵᱷᱟᱹᱜᱤᱜᱼᱟ᱾ ᱟᱨ ᱡᱩᱫᱤ ᱱᱟᱦᱟᱜ ᱚᱠᱚᱭ ᱠᱚ ᱯᱮ ᱧᱮᱞ ᱟᱠᱟᱫ ᱠᱷᱟᱱ ᱫᱚ ᱱᱟᱦᱟᱜ ᱟᱞᱚ ᱯᱮ ᱧᱮᱧᱮᱞᱟ ᱛᱟᱵᱚ᱾ ᱟᱨ ᱡᱟᱦᱟᱸᱭ ᱠᱚ ᱱᱟᱦᱟᱜ ᱵᱟᱵᱚ ᱧᱮᱞ ᱟᱠᱟᱫ ᱩᱱᱠᱩ ᱠᱚᱫᱚ ᱱᱟᱦᱟᱜ ᱞᱟᱹᱭ ᱯᱮ, ᱟᱞᱮ ᱥᱮᱫ ᱫᱚ ᱵᱟᱹᱪᱩᱜ ᱟᱱᱟ, ᱟᱨ ᱵᱟᱝᱠᱷᱟᱱ ᱫᱚ ᱱᱚᱝᱠᱟᱱᱟᱜ ᱵᱟᱦᱟ ᱫᱚ ᱟᱞᱮ ᱵᱟᱞᱮ ᱧᱮᱞ ᱟᱠᱟᱫᱼᱟ᱾ ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱟᱹᱰᱤ ᱫᱚ ᱱᱟᱦᱟᱜ ᱵᱟᱹᱧ ᱡᱟᱹᱥᱛᱤᱭᱟ ᱛᱟᱵᱚ, ᱱᱚᱣᱟ ᱠᱟᱹᱥᱤ ᱞᱟᱴᱟ ᱵᱟᱝᱠᱷᱟᱱ ᱵᱟᱹᱫᱽ ᱨᱮᱜᱮ ᱱᱟᱦᱟᱜ ᱛᱟᱵᱚᱧ ᱢᱩᱪᱟᱹᱫᱮᱜᱼᱟ᱾ ᱟᱨ ᱛᱮᱦᱮᱧᱟᱜ ᱵᱷᱤᱰᱤᱭᱳ ᱵᱷᱤᱛᱤᱨ ᱨᱮ ᱡᱟᱦᱟᱸ ᱛᱤᱱᱟᱹᱜ ᱜᱮ ᱡᱟᱦᱟᱸ ᱞᱮᱠᱟᱱᱟᱜ ᱱᱟᱦᱟᱜ ᱤᱧ ᱧᱮᱞ ᱦᱚᱪᱚ ᱠᱮᱫ ᱵᱚᱱᱟ ᱵᱟᱠᱷᱟᱱᱤᱧ ᱞᱟᱹᱭᱟᱫ ᱵᱚᱱᱟ, ᱟᱫᱚ ᱱᱚᱣᱟ ᱜᱮ ᱱᱟᱦᱟᱜ ᱠᱚᱢᱮᱱᱴ ᱨᱮᱵᱚ ᱚᱞᱟ᱾ ᱟᱨ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ᱾ ᱟᱨ ᱡᱩᱫᱤ ᱵᱷᱟᱹᱜᱤ ᱧᱚᱜ ᱵᱚ ᱵᱩᱡᱷᱟᱹᱣᱟ ᱮᱱᱠᱷᱟᱱ ᱞᱟᱭᱤᱠ ᱟᱨ ᱥᱮᱭᱟᱨ ᱫᱚ ᱱᱟᱦᱟᱜ ᱟᱞᱚᱵᱚᱱ ᱦᱤᱲᱤᱧ ᱢᱟ᱾ ᱟᱨ ᱱᱚᱣᱟ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱟᱨ ᱱᱚᱜᱼᱚ ᱛᱚᱨᱟ ᱛᱟᱵᱚ ᱵᱟᱹᱵᱩ ᱥᱟᱜᱚᱨ ᱠᱚᱲᱟᱧ ᱟᱹᱜᱩ ᱟᱠᱟᱫᱮᱭᱟ, ᱵᱞᱚᱜᱚᱨ ᱠᱚᱲᱟ ᱥᱟᱜᱚᱨ ᱥᱚᱨᱮᱱ, ᱢᱟᱢᱚ ᱚᱲᱟᱜ ᱠᱷᱚᱱᱟᱜ᱾ ᱟᱨ ᱱᱤᱝᱠᱟᱹ ᱫᱷᱟᱨᱟ ᱜᱮ ᱢᱟ ᱟᱨᱦᱚᱸ ᱧᱟᱯᱟᱢ ᱟᱵᱚᱱ ᱱᱟᱦᱟᱜ ᱫᱚᱥᱟᱨ ᱵᱷᱤᱰᱤᱭᱳ ᱨᱮ᱾ ᱢᱟ ᱛᱚᱵᱮ ᱥᱟᱱᱟᱢ ᱠᱚᱜᱮ ᱞᱟᱥᱟᱬᱦᱮᱫ ᱜᱮ ᱜᱚᱰ ᱡᱚᱦᱟᱨ᱾